ᱠᱚᱯᱤ᱾ ᱱᱚᱣᱟ ᱜᱮ ᱫᱚ ᱜᱚᱨᱚᱵᱽ ᱨᱮᱭᱟᱜ ᱵᱟᱹᱱᱩᱜ ᱛᱟᱵᱚᱱᱟ᱾ ᱟᱵᱚ ᱯᱚᱥᱪᱤᱢ ᱵᱟᱝᱞᱟ ᱨᱮᱱ ᱥᱟᱱᱟᱢ ᱜᱚᱢᱠᱮ ᱠᱚ, ᱯᱟᱹᱴᱷᱩᱣᱟᱹ ᱠᱚ, ᱱᱚᱜᱼᱚᱭ ᱧᱮᱞ ᱛᱟᱵᱚᱱ ᱯᱮ ᱰᱟᱜᱽ ᱰᱟᱜᱟ ᱱᱤᱛᱚᱜ᱾ ᱱᱚᱣᱟ ᱫᱚ ᱮᱢᱱᱤ ᱮᱢᱱᱤ ᱛᱮᱫᱚ ᱵᱟᱝ ᱦᱩᱭ ᱠᱟᱱᱟ᱾ ᱟᱵᱚ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚ ᱱᱚᱜᱼᱚᱭ ᱡᱮ ᱞᱟᱜᱟᱛᱟᱨ ᱢᱤᱫ ᱦᱚᱯᱛᱟ ᱫᱷᱚᱨᱮ ᱟᱵᱚᱨᱮᱱ ᱯᱟᱨᱜᱟᱱᱟ ᱵᱟᱵᱟ ᱠᱚ ᱥᱟᱵ ᱠᱮᱫ ᱠᱚᱣᱟ, ᱟᱵᱚᱨᱮᱱ ᱵᱤᱵᱷᱤᱱᱱᱚ ᱱᱤᱛ ᱟᱹᱰᱤ ᱨᱟᱹᱥᱠᱟᱹ ᱨᱮᱱᱟᱜ ᱠᱷᱚᱵᱚᱨ ᱥᱟᱢᱟᱝ ᱨᱮ ᱦᱤᱡᱩᱜ ᱠᱟᱱᱟ᱾ ᱱᱤᱛ ᱟᱹᱰᱤ ᱢᱟᱨᱟᱝ ᱠᱷᱚᱵᱚᱨ, ᱨᱟᱹᱥᱠᱟᱹ ᱨᱮᱱᱟᱜ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱵᱟᱸᱠᱩᱲᱟ ᱤᱭᱩᱱᱤᱵᱷᱟᱨᱥᱤᱴᱤ ᱠᱷᱚᱱ, ᱦᱮᱸ, ᱵᱟᱸᱠᱩᱲᱟ ᱤᱭᱩᱱᱤᱵᱷᱟᱨᱥᱤᱴᱤ ᱠᱷᱚᱱ, ᱡᱟᱦᱟᱸ ᱫᱚ MA, MSc ᱯᱟᱲᱦᱟᱣ ᱨᱮᱱᱟᱜ ᱢᱤᱫ ᱢᱟᱨᱟᱝ ᱚᱰᱟᱨ ᱠᱚᱯᱤ ᱧᱟᱢ ᱮᱱᱟ ᱵᱷᱟᱨᱚᱛ ᱡᱟᱠᱟᱛ ᱢᱟᱹᱡᱷᱤ ᱯᱚᱨᱜᱚᱱᱟ ᱢᱚᱦᱚᱞᱟᱜ ᱛᱤᱨᱮ, ᱡᱟᱦᱟᱸ ᱫᱚᱵᱚᱱ ᱵᱟᱰᱟᱭᱟ ᱚᱱᱤᱨᱫᱤᱥᱴᱚ ᱠᱟᱞ ᱞᱟᱹᱜᱤᱫ ᱢᱤᱫᱴᱮᱱ ᱟᱱᱫᱳᱞᱚᱱ ᱠᱚ ᱮᱦᱚᱵ ᱞᱮᱫᱟ ᱠᱚ, ᱜᱷᱮᱨᱟᱣ ᱠᱚᱨᱢᱚᱥᱩᱪᱤ ᱠᱚ ᱮᱦᱚᱵ ᱞᱮᱫᱟ᱾ ᱚᱱᱟᱨᱮ ᱡᱤᱛᱠᱟᱹᱨ ᱠᱟᱛᱮ ᱱᱤᱛ ᱡᱟᱦᱟᱸ ᱫᱤᱥᱟᱹᱜ ᱠᱟᱱᱟ ᱵᱟᱵᱩᱱᱟᱛᱷ ᱴᱩᱰᱩ ᱜᱚᱢᱠᱮᱭᱟᱜ ᱛᱤᱨᱮ ᱢᱤᱫ ᱢᱟᱨᱟᱝ ᱚᱰᱟᱨ ᱠᱚᱯᱤ, ᱡᱟᱦᱟᱸ ᱫᱚ ᱯᱚᱴᱷᱚᱱ ᱯᱟᱴᱷᱚᱱ ᱨᱮᱱᱟᱜ ᱠᱟᱜᱚᱡᱽ ᱧᱟᱢ ᱮᱱᱟ, ᱡᱟᱦᱟᱸ ᱫᱚ ᱟᱵᱚ ᱵᱚᱱ ᱵᱟᱰᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱜᱚᱲᱚ ᱜᱚᱯᱚᱲᱚ ᱟᱨᱦᱚᱸ ᱥᱚᱝᱜᱚᱴᱷᱚᱱ ᱠᱚ ᱛᱟᱦᱮᱸ ᱠᱟᱱᱟ, ᱚᱱᱟ ᱡᱤᱛᱠᱟᱹᱨ ᱠᱮᱜᱼᱟ ᱠᱚ᱾ ᱱᱤᱛ ᱫᱚ ᱞᱟᱹᱭ ᱜᱟᱱᱚᱜᱼᱟ, ᱱᱤᱛ ᱦᱚᱸ ᱥᱟᱱᱛᱟᱲ ᱠᱚ ᱥᱮ ᱯᱟᱲᱦᱟᱣ ᱯᱚᱴᱷᱚᱱ ᱯᱟᱴᱷᱚᱱ ᱯᱟᱲᱦᱟᱣ ᱞᱟᱹᱜᱤᱫ ᱦᱚᱸ ᱟᱱᱫᱳᱞᱚᱱ ᱛᱟᱞᱟᱛᱮ ᱥᱚᱝᱜᱚᱴᱷᱚᱱ ᱠᱚ ᱞᱟᱹᱲᱦᱟᱹᱭᱮᱫᱟ ᱟᱨ ᱞᱟᱹᱲᱦᱟᱹᱭ ᱠᱟᱛᱮ ᱡᱤᱛᱠᱟᱹᱨ ᱮᱱᱟ ᱠᱚ᱾ ᱡᱟᱦᱟᱸ ᱱᱤᱛ ᱵᱟᱵᱩᱱᱟᱛᱷ ᱴᱩᱰᱩ ᱜᱚᱢᱠᱮ ᱪᱮᱫ ᱮ ᱢᱮᱱᱫᱟ ᱟᱸᱡᱚᱢᱟᱵᱚᱱ, ᱟᱹᱰᱤ ᱫᱟᱢᱟᱱ ᱠᱟᱛᱷᱟᱭ ᱢᱮᱱᱫᱟ᱾ ᱪᱚᱞᱚ ᱱᱤᱛ ᱫᱚᱵᱚᱱ ᱟᱸᱡᱚᱢᱟ᱾ ᱟᱨ ᱚᱱᱟ ᱥᱟᱶ ᱥᱟᱶᱛᱮ ᱟᱵᱚ ᱡᱟᱦᱟᱸ ᱛᱤᱱᱟᱹᱜ ᱜᱚᱱᱚᱴᱷᱚᱱ ᱠᱚ ᱱᱚᱰᱮ ᱥᱮᱫᱟᱭ ᱠᱷᱚᱱ ᱜᱮ ᱡᱚᱯᱲᱟᱣ ᱵᱚᱱ ᱛᱟᱦᱮᱸ ᱠᱟᱱᱟ, ᱚᱱᱟ ᱡᱟᱦᱟᱸ ᱛᱤᱱᱟᱹᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱣᱤᱝᱥ ᱨᱮ ᱢᱮᱱᱟᱜ ᱵᱚᱱᱟ, ᱱᱚᱰᱮ ᱥᱟᱱᱛᱟᱲ ᱯᱟᱹᱴᱷᱩᱣᱟᱹ ᱜᱟᱶᱛᱟ ᱠᱷᱚᱱ ᱮᱦᱚᱵ ᱠᱟᱛᱮ ᱢᱟᱪᱮᱛ ᱥᱮᱢᱞᱮᱫ ᱠᱷᱚᱱ ᱮᱦᱚᱵ ᱠᱟᱛᱮ ᱚᱥᱮᱠᱟ ᱠᱷᱚᱱ ᱮᱦᱚᱵ ᱠᱟᱛᱮ ᱚᱫᱷᱤᱠᱟᱨ ᱨᱚᱠᱷᱟ ᱢᱚᱧᱪᱚ ᱠᱷᱚᱱ ᱮᱦᱚᱵ ᱠᱟᱛᱮ ᱟᱨ ᱱᱚᱰᱮ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱟᱥᱟ ᱟᱨ ᱱᱚᱰᱮ ᱵᱟᱸᱠᱩᱲᱟ ᱤᱭᱩᱱᱤᱵᱷᱟᱨᱥᱤᱴᱤ ᱨᱮᱱ ᱥᱟᱱᱟᱢ ᱢᱤᱰᱤᱭᱟ ᱨᱮᱱ, ᱟᱵᱚ ᱥᱟᱱᱛᱟᱲᱤ ᱢᱤᱰᱤᱭᱟ ᱨᱮᱱ ᱯᱟᱹᱴᱷᱩᱣᱟᱹ ᱠᱚ, ᱞᱟᱞᱜᱚᱲ ᱨᱮᱱ ᱯᱟᱹᱴᱷᱩᱣᱟᱹ ᱠᱚ ᱟᱨ ᱟᱵᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱥᱮ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚ, ᱫᱤᱥᱚᱢ ᱦᱚᱲ ᱠᱚ, ᱥᱟᱱᱟᱢ ᱠᱚ ᱵᱩᱡᱽ ᱠᱟᱜ ᱯᱮ, ᱤᱧᱟᱹᱜ ᱛᱤ ᱨᱮ ᱱᱤᱛᱚᱜ ᱰᱟᱜ ᱰᱟᱜᱟᱜ ᱠᱟᱱᱟ ᱵᱟᱸᱠᱩᱲᱟ ᱤᱭᱩᱱᱤᱵᱷᱟᱨᱥᱤᱴᱤ ᱨᱮᱭᱟᱜ ᱥᱟᱱᱛᱟᱞᱤ ᱢᱤᱰᱤᱭᱟᱢ ᱛᱮ MA, MSc ᱨᱮᱭᱟᱜ ᱚᱰᱟᱨ ᱠᱚᱯᱤ᱾ ᱱᱚᱣᱟ ᱜᱮ ᱫᱚ ᱜᱚᱨᱚᱵᱽ ᱨᱮᱭᱟᱜ ᱵᱟᱹᱱᱩᱜ ᱛᱟᱵᱚᱱᱟ᱾ ᱟᱵᱚ ᱯᱚᱥᱪᱤᱢ ᱵᱟᱝᱞᱟ ᱨᱮᱱ ᱥᱟᱱᱟᱢ ᱜᱚᱢᱠᱮ ᱠᱚ, ᱯᱟᱹᱴᱷᱩᱣᱟᱹ ᱠᱚ, ᱱᱚᱜᱼᱚᱭ ᱧᱮᱞ ᱛᱟᱵᱚᱱ ᱯᱮ ᱰᱟᱜ ᱰᱟᱜᱟ ᱱᱤᱛᱚᱜ᱾ ᱱᱚᱣᱟ ᱫᱚ ᱮᱢᱱᱤ ᱮᱢᱱᱤ ᱛᱮᱫᱚ ᱵᱟᱝ ᱦᱩᱭ ᱠᱟᱱᱟ᱾ ᱟᱵᱚ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚ ᱱᱚᱜᱼᱚᱭ ᱡᱮ ᱞᱟᱜᱟᱛᱟᱨ ᱢᱤᱫ ᱦᱚᱯᱛᱟ ᱫᱷᱚᱨᱤᱭᱟᱹ ᱟᱵᱚᱨᱮᱱ ᱯᱟᱨᱜᱟᱱᱟ ᱵᱟᱵᱟ ᱠᱚ ᱥᱟᱵ ᱠᱮᱫ ᱠᱚᱣᱟ, ᱟᱵᱚᱨᱮᱱ ᱵᱤᱵᱷᱤᱱᱱᱚ ᱜᱚᱱᱚᱴᱷᱚᱱ ᱨᱮᱱ ᱜᱚᱢᱠᱮ ᱠᱚ ᱥᱟᱵ ᱠᱮᱫ ᱠᱚᱣᱟ, ᱚᱱᱟ ᱥᱟᱶ ᱥᱟᱶᱛᱮ ᱟᱠᱚ ᱢᱚᱫᱽᱫᱷᱮ ᱡᱟᱦᱟᱸ ᱠᱚᱢᱤᱭᱩᱱᱤᱠᱮᱥᱚᱱ ᱛᱟᱦᱮᱸ ᱠᱟᱱᱟ, ᱱᱩᱠᱩ ᱫᱚ ᱦᱳᱣᱟᱴᱥᱮᱯ ᱛᱟᱞᱟᱛᱮ, ᱜᱩᱜᱩᱞ ᱢᱤᱴ ᱛᱟᱞᱟᱛᱮ ᱱᱚᱜᱼᱚᱭ ᱢᱤᱫ ᱥᱚᱯᱛᱟᱦᱚ ᱢᱚᱫᱽᱫᱷᱮ ᱡᱟᱦᱟᱸ ᱠᱚ ᱠᱚᱨᱢᱚᱥᱩᱪᱤ ᱠᱚ ᱥᱟᱵ ᱠᱮᱫᱟ, ᱱᱤᱛᱚᱜ ᱫᱚ ᱟᱵᱚ ᱫᱚ ᱛᱟᱢᱟᱢ ᱥᱟᱱᱛᱟᱲ ᱢᱤᱰᱤᱭᱟᱢ ᱨᱮᱱ ᱜᱚ ᱵᱟᱵᱟ ᱠᱚᱵᱚᱱ ᱯᱷᱩᱨᱛᱤ ᱢᱟ᱾ ᱟᱵᱚ ᱫᱚ ᱱᱤᱛᱚᱜ ᱫᱚ ᱛᱟᱢᱟᱢ ᱟᱵᱚ ᱥᱟᱱᱛᱟᱲ ᱥᱴᱩᱰᱮᱱᱴ ᱠᱚᱵᱚᱱ, ᱯᱟᱹᱴᱷᱩᱣᱟᱹ ᱠᱚ ᱟᱵᱚ ᱵᱚᱱ ᱯᱷᱩᱨᱛᱤ ᱢᱟ᱾ ᱟᱨ ᱚᱱᱟ ᱥᱟᱶᱛᱮ ᱯᱟᱨᱜᱟᱱᱟ ᱢᱚᱦᱚᱞ ᱥᱮ ᱮᱴᱟᱜ ᱜᱚᱱᱚᱴᱷᱚᱱ ᱠᱚ᱾ ᱯᱚᱥᱪᱤᱢ ᱢᱮᱫᱤᱱᱤᱯᱩᱨ ᱢᱚᱛᱚ ᱫᱚ ᱱᱤᱛᱚᱜ ᱫᱚ ᱵᱟᱭ ᱯᱷᱩᱨᱛᱤᱭᱟ᱾ ᱱᱤᱛᱚᱜ ᱫᱚ ᱡᱟᱦᱟᱸ ᱡᱷᱟᱲᱜᱨᱟᱢ ᱡᱮᱞᱟ ᱢᱮᱱᱟᱜ ᱛᱟᱵᱚᱱᱟ, ᱥᱟᱹᱫᱷᱩ ᱨᱟᱢᱪᱟᱸᱫᱽ ᱢᱩᱨᱢᱩ, ᱩᱱᱤ ᱢᱚᱛᱚ ᱫᱚ ᱵᱟᱭ ᱯᱷᱩᱨᱛᱤᱭᱟ᱾ ᱱᱤᱛᱚᱜ ᱫᱚ ᱵᱟᱸᱠᱩᱲᱟ ᱡᱮᱞᱟ ᱨᱮ ᱵᱟᱸᱠᱩᱲᱟ ᱤᱭᱩᱱᱤᱵᱷᱟᱨᱥᱤᱴᱤ ᱨᱮ ᱡᱟᱦᱟᱸ ᱟᱵᱚ ᱫᱚ ᱥᱟᱱᱛᱟᱞᱤ ᱢᱤᱰᱤᱭᱟᱢ ᱢᱮᱱᱟᱜᱼᱟ, ᱱᱚᱰᱮ ᱥᱟᱱᱛᱟᱞᱤ ᱵᱷᱟᱨᱱᱟᱠᱩᱞᱟᱨ ᱡᱟᱦᱟᱸ ᱫᱚ ᱟᱵᱚ ᱵᱤᱮ, ᱵᱤᱮᱥᱥᱤ ᱯᱟᱹᱴᱷᱩᱣᱟᱹ ᱠᱚᱠᱚ ᱯᱟᱥ ᱟᱣᱩᱴ ᱠᱟᱱᱟ, ᱱᱩᱠᱩ ᱮᱢᱮ, ᱮᱢᱮᱥᱥᱤ ᱵᱷᱚᱨᱛᱤ ᱞᱟᱹᱜᱤᱫ ᱛᱮ ᱤᱧᱟᱹᱜ ᱛᱤ ᱨᱮ ᱫᱟᱜᱽ ᱫᱟᱜᱟᱜ ᱠᱟᱱᱟ᱾ ᱱᱩᱠᱩ ᱜᱟᱯᱟ ᱠᱷᱚᱱ ᱜᱮ ᱱᱚᱣᱟ ᱯᱳᱨᱴᱮᱞ ᱡᱷᱤᱡᱩᱜᱼᱟ, ᱜᱟᱯᱟ ᱠᱷᱚᱱ ᱜᱮᱠᱚ ᱵᱷᱚᱨᱛᱤᱜ ᱛᱟᱵᱚᱱᱟ᱾ ᱛᱚ ᱫᱤᱥᱚᱢ ᱦᱚᱲ ᱠᱚ ᱟᱸᱡᱚᱢ ᱠᱟᱜ ᱠᱚᱵᱮ, ᱛᱤᱦᱤᱧ ᱫᱚ ᱦᱩᱭᱩᱜ ᱠᱟᱱᱟ 13 ᱛᱟᱹᱨᱤᱠᱷ᱾ 15 ᱛᱟᱹᱨᱤᱠᱷ ᱨᱮ ᱡᱟᱦᱟᱸ ᱞᱟᱥᱴ ᱰᱮᱴ, ᱮᱠᱫᱚᱢ ᱟᱞᱚᱯᱮ ᱵᱚᱛᱚᱨᱚᱜ ᱛᱟᱵᱚᱱᱟ᱾ ᱱᱚᱰᱮ ᱡᱟᱦᱟᱸᱭ ᱛᱤᱦᱤᱧ ᱨᱮᱡᱤᱥᱴᱟᱨ ᱥᱟᱶᱛᱮ ᱦᱚᱸ ᱜᱟᱞᱢᱟᱨᱟᱣ ᱦᱩᱭᱱᱟ, ᱚᱱᱟ ᱤᱫᱤ ᱠᱟᱛᱮ ᱪᱤᱱᱛᱟᱹ ᱨᱮᱭᱟᱜ ᱵᱟᱹᱱᱩᱜᱼᱟ᱾ ᱡᱮᱦᱮᱛᱩ ᱪᱮᱛᱟᱱ ᱨᱮᱭᱟᱜ ᱠᱚᱯᱤ ᱠᱟᱱᱟ, ᱱᱤᱛᱚᱜ ᱫᱚ ᱤᱭᱩᱱᱤᱵᱷᱟᱨᱥᱤᱴᱤ ᱟᱱᱰᱟᱨ ᱨᱮᱜᱮ ᱡᱚᱛᱚ ᱠᱷᱚᱢᱚᱛᱟ ᱢᱮᱱᱟᱜᱼᱟ, ᱩᱱᱠᱩ ᱱᱚᱣᱟ ᱫᱚᱠᱚ ᱵᱟᱹᱲᱛᱤᱭᱟ᱾ ᱛᱤᱱ ᱵᱷᱳᱨ ᱵᱟᱝ ᱱᱚᱰᱮ ᱟᱵᱚ ᱵᱷᱚᱨᱛᱤ ᱯᱨᱚᱥᱮᱥᱤᱝ ᱪᱟᱞᱟᱜ ᱠᱟᱱᱟ, ᱯᱟᱹᱴᱷᱩᱣᱟᱹ ᱠᱚᱦᱚᱸ ᱱᱚᱣᱟ ᱟᱸᱡᱚᱢ ᱠᱟᱜ ᱯᱮ, ᱱᱚᱣᱟ ᱞᱮᱠᱟᱛᱮ ᱚᱠᱚᱭ ᱦᱚᱸ ᱟᱞᱚᱯᱮ ᱟᱦᱞᱩᱡᱚᱜ ᱛᱟᱵᱚᱱᱟ᱾ ᱢᱟ ᱱᱤᱛᱚᱜ ᱱᱚᱣᱟ ᱢᱤᱰᱤᱭᱟ ᱛᱟᱞᱟᱛᱮ, ᱟᱵᱚ ᱥᱳᱥᱟᱞ ᱢᱤᱰᱤᱭᱟ ᱛᱟᱞᱟᱛᱮ ᱫᱤᱥᱚᱢ ᱦᱚᱲ ᱠᱚ ᱟᱸᱡᱚᱢ ᱛᱟᱵᱚᱱ ᱯᱮ, ᱱᱚᱜᱼᱚᱭ ᱡᱩᱢᱤᱫ ᱫᱟᱲᱮ, ᱡᱩᱢᱤᱫ ᱫᱟᱲᱮ ᱚᱠᱚᱭ ᱞᱮᱠᱟᱱᱮ ᱟᱵᱚ ᱨᱟᱹᱯᱩᱫ ᱮᱫ ᱛᱟᱵᱚᱱᱟ, ᱩᱱᱠᱩ ᱟᱵᱚ ᱵᱚᱱ ᱪᱤᱱᱦᱤᱛ ᱠᱚᱣᱟ᱾ ᱟᱵᱚ ᱵᱟᱸᱠᱩᱲᱟ, ᱯᱩᱨᱩᱞᱤᱭᱟᱹ, ᱯᱚᱥᱪᱤᱢ ᱢᱮᱫᱤᱱᱤᱯᱩᱨ ᱥᱮ ᱟᱵᱚ ᱡᱚᱝᱜᱚᱞ ᱢᱚᱦᱚᱞ ᱥᱮ ᱥᱟᱨᱟ ᱯᱚᱥᱪᱤᱢ ᱵᱟᱝᱞᱟ ᱨᱮ ᱢᱟᱹᱡᱷᱤ ᱯᱟᱨᱜᱟᱱᱟ ᱢᱚᱦᱚᱞ ᱩᱢᱩᱞ ᱛᱮ ᱥᱮ ᱟᱵᱚ ᱯᱟᱹᱴᱷᱩᱣᱟᱹ ᱠᱚᱣᱟᱜ ᱡᱟᱦᱟᱸ ᱡᱩᱢᱤᱫ ᱫᱟᱲᱮ ᱛᱮ ᱟᱵᱚ ᱠᱚ ᱡᱩᱢᱤᱫ ᱮᱫ ᱵᱚᱱᱟ, ᱱᱚᱣᱟ ᱫᱚ ᱡᱮᱢᱚᱱ ᱵᱟᱸᱠᱩᱲᱟ ᱤᱭᱩᱱᱤᱵᱷᱟᱨᱥᱤᱴᱤ, ᱡᱮᱢᱚᱱ ᱵᱤᱫᱽᱫᱟᱥᱟᱜᱚᱨ ᱤᱭᱩᱱᱤᱵᱷᱟᱨᱥᱤᱴᱤ ᱟᱨ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱡᱮᱢᱚᱱ ᱢᱮᱱᱟᱜᱼᱟ, ᱥᱟᱱᱟᱢ ᱯᱟᱹᱴᱷᱩᱣᱟᱹ ᱠᱚ ᱡᱩᱢᱤᱫ ᱫᱟᱲᱮ ᱨᱮ ᱟᱵᱚ ᱦᱤᱡᱩᱜ ᱟᱵᱚᱱ᱾ ᱟᱵᱚ ᱯᱟᱹᱴᱷᱩᱣᱟᱹ ᱜᱟᱶᱛᱟ ᱠᱚ, ᱟᱥᱟ ᱠᱚ ᱟᱨ ᱡᱟᱦᱟᱸ ᱛᱤᱱᱟᱹᱜ ᱟᱯᱮ ᱯᱟᱹᱴᱷᱩᱣᱟᱹ ᱤᱭᱩᱱᱤᱭᱚᱱ ᱢᱮᱱᱟᱜ ᱯᱮᱭᱟ, ᱟᱯᱮ ᱡᱩᱢᱤᱫ ᱨᱮ ᱦᱤᱡᱩᱜ ᱯᱮ᱾ ᱟᱨ ᱥᱟᱱᱟᱢ ᱡᱮᱞᱟ ᱨᱮᱱ ᱟᱵᱚ ᱯᱟᱨᱜᱟᱱᱟ ᱵᱟᱵᱟ ᱠᱚ ᱟᱵᱚ ᱦᱚᱸᱵᱚᱱ ᱢᱤᱫᱚᱜ ᱟᱵᱚᱱ᱾ ᱢᱤᱫ ᱛᱮ ᱡᱩᱢᱤᱫ ᱫᱟᱲᱮ ᱛᱮᱜᱮ ᱦᱩᱭᱩᱜ ᱠᱟᱱᱟ ᱟᱵᱚᱣᱟᱜ ᱞᱟᱹᱲᱦᱟᱹᱭ ᱨᱮᱭᱟᱜ ᱱᱚᱣᱟ ᱚᱨᱡᱚ᱾ ᱢᱩᱪᱟᱹᱫ ᱨᱮ ᱱᱚᱰᱮ ᱟᱵᱚ ᱩᱱ ᱫᱤᱱ ᱠᱷᱚᱱ ᱱᱚᱜᱼᱚᱭ ᱡᱮ ᱢᱟᱪᱮᱫ ᱥᱮᱢᱞᱮᱫ, ᱚᱱᱟ ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱫᱷᱤᱠᱟᱨ ᱢᱚᱧᱪᱚ ᱥᱮ ᱯᱟᱹᱴᱷᱩᱣᱟᱹ ᱜᱟᱶᱛᱟ ᱥᱮ ᱥᱟᱱᱟᱢ ᱥᱚᱝᱜᱚᱴᱷᱚᱱᱟᱜ ᱡᱳᱨᱟᱞᱳ ᱡᱟᱦᱟᱸ ᱫᱚ ᱥᱟᱦᱥᱤ ᱚᱵᱷᱤᱡᱟᱱ ᱛᱟᱦᱮᱸ ᱠᱟᱱᱟ ᱟᱵᱚ ᱱᱚᱰᱮ ᱵᱷᱤᱥᱤ ᱴᱷᱮᱱ, ᱚᱱᱟ ᱨᱮᱭᱟᱜ ᱜᱮ ᱱᱤᱛᱚᱜ ᱡᱟᱦᱟᱸᱭ ᱠᱚ ᱱᱚᱰᱮ ᱠᱚ ᱥᱮᱞᱮᱫ ᱞᱮᱱ ᱛᱟᱵᱚᱱᱟ᱾ আমরা এখানে আইসি বাঁকুড়া সদর, এসপি থেকে আরম্ভ করে, ডিএম থেকে আরম্ভ করে এবং এই বাঁকুড়া ইউনিভার্সিটির আজকে রেজিস্ট্রার, ভিসি বা দপ্তরের সমস্ত প্রফেসর দিয়ে ভারত জাকাত মাঝি পারগানা মহলের পক্ষ থেকে অশেষ অশেষ কোটি কোটি ধন্যবাদ, নমস্কার, প্রণাম জানাচ্ছি। কেননা আজকে হায়ার এডুকেশনের পক্ষ থেকে এনারা আমাদের সহযোগিতা করেছেন কিভাবে ছিনিয়ে নিতে হবে আজকে আমাদের অধিকার। শিক্ষা এমনি এমনি পাওয়া যায় না, সহজাত অধিকার, স্বরাজ এমনি এমনি পাওয়া যায় না। তাই আমাদের এখানে স্টুডেন্টদের যেটা, স্টুডেন্টদের উদ্যোগে, সাঁওতালি মিডিয়ামের ছাত্রছাত্রীদের উদ্যোগে যেটা কর্মসূচি নেওয়া হয়েছিল এবং সেটা ভারত জাকাত মাঝি পারগানা মহল বাঁকুড়া সদর তল্লাটির নেতৃত্বে আজকে সকাল 11:30টা থেকে রোড জাম থেকে আরম্ভ করে এই যে ইউনিভার্সিটি আন্ডারে এই গেটে আমরা এখনো আছি। এখানে ধরমদাস, লক্ষ্মীকান্ত, চান্দড়া হাই স্কুলের মাস্টারমশাইরা যেমন ছিলেন, এখানে ভারত জাকাত মাঝি পারগানা মহলের জেলা পারগানা বাবা শ্যাম মান্ডি আছেন, আমাদের পারানিক বাবার অবদান কম নয়, ভীমচন্দ্র মুর্মু তথা আমাদের গোডেত বাবা বিপ্লব সরেন এনাদের কম নয়, বা আমাদের বাঁকুড়া জেলার ভারত জাকাত মাঝি পারগানা মহলের জেলা কমিটি, তল্লাট কমিটি, মুলুক কমিটি, পুরু কমিটি, পীড় কমিটি তথা আমাদের মাঝি বাবাদের অবদান কম নয়। তাই সমস্ত স্তরের পারগানা বাবাদের বা বিভিন্ন সংগঠনের নেতৃত্বদের ভারত জাকাত মাঝি পারগানা মহলের পক্ষ থেকে, ভারত জাকাত মাঝি পারগানা মহলের বাঁকুড়া সদরের তল্লাটের পক্ষ থেকে অশেষ অশেষ ধন্যবাদ জানাচ্ছি। এখানে